ᱞᱚᱜᱚᱱ ᱜᱤᱨᱤᱰᱤ ᱡᱤᱞᱟ ᱨᱮ ᱵᱟᱦᱟᱞᱤ ᱦᱩᱭᱩᱜ ᱞᱟᱹᱜᱤᱫ᱾ ᱡᱷᱟᱲᱠᱷᱚᱸᱰ ᱨᱮᱱ ᱱᱟᱣᱟ ᱢᱩᱠᱷᱢᱚᱱᱛᱨᱤ ᱛᱮ ᱟᱨᱦᱚᱸ ᱫᱚᱦᱲᱟ ᱛᱮ ᱵᱮᱱᱟᱣᱱᱟ ᱢᱟᱱᱚᱛᱟᱱ ᱦᱮᱢᱚᱱᱛ ᱥᱚᱨᱮᱱ᱾ ᱱᱟᱣᱟ ᱢᱩᱠᱷᱢᱚᱱᱛᱨᱤ ᱵᱮᱱᱟᱣᱮᱱ ᱥᱟᱶ ᱥᱟᱶᱛᱮ ᱜᱤᱨᱤᱰᱤ ᱨᱮᱱ ᱜᱤᱨᱤᱰᱤᱵᱟᱥᱤ ᱥᱮ ᱡᱩᱣᱟᱹᱱ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ ᱦᱚᱸ ᱥᱮᱴᱮᱨᱮᱱᱟ᱾ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱱᱤᱛᱚᱜ ᱡᱟᱦᱟᱸ ᱯᱟᱨᱚᱢᱮᱱ 28 ᱱᱚᱵᱷᱮᱢᱵᱚᱨ ᱦᱤᱞᱳᱜ ᱡᱟᱦᱟᱸ ᱫᱚ ᱡᱷᱟᱲᱠᱷᱚᱸᱰ ᱨᱮᱱ ᱱᱟᱣᱟ ᱢᱩᱠᱷᱢᱚᱱᱛᱨᱤ ᱛᱮ ᱟᱨᱦᱚᱸ ᱫᱚᱦᱲᱟ ᱛᱮ ᱵᱮᱱᱟᱣᱱᱟ ᱢᱟᱱᱚᱛᱟᱱ ᱦᱮᱢᱚᱱᱛ ᱥᱚᱨᱮᱱ, ᱡᱟᱦᱟᱸ ᱫᱚ ᱡᱷᱟᱲᱠᱷᱚᱸᱰ ᱨᱮᱱ ᱢᱩᱠᱷᱢᱚᱱᱛᱨᱤ ᱞᱮᱠᱟᱛᱮ ᱦᱚᱞᱟ 28 ᱱᱚᱵᱷᱮᱢᱵᱚᱨ ᱦᱤᱞᱳᱜ ᱢᱚᱨᱟᱵᱟᱫᱤ ᱢᱚᱭᱫᱟᱱ ᱨᱮ ᱟᱭᱟᱜ ᱥᱟᱯᱟᱛ ᱮ ᱜᱨᱚᱦᱚᱱ ᱠᱮᱜᱼᱟ ᱥᱮ ᱠᱤᱨᱟᱹᱭ ᱦᱟᱛᱟᱣ ᱠᱮᱜᱼᱟ, ᱡᱟᱦᱟᱸ ᱫᱚ ᱢᱩᱠᱷᱢᱚᱱᱛᱨᱤ ᱨᱮᱭᱟᱜ᱾ ᱛᱚ ᱚᱱᱟᱨᱮ ᱟᱹᱰᱤᱜᱟᱱ ᱟᱹᱰᱤ ᱯᱚᱱᱚᱛ ᱠᱷᱚᱱᱟᱜ ᱜᱮ ᱟᱹᱰᱤᱜᱟᱱ ᱢᱚᱱᱛᱨᱤ ᱠᱚᱠᱚ ᱥᱮᱴᱮᱨ, ᱱᱮᱛᱟ ᱢᱚᱱᱛᱨᱤ ᱠᱚ ᱚᱸᱰᱮ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱡᱷᱟᱲᱠᱷᱚᱸᱰ ᱯᱚᱱᱚᱛ ᱨᱮ ᱡᱟᱦᱟᱸ ᱱᱟᱣᱟ ᱢᱩᱠᱷᱢᱚᱱᱛᱨᱤ ᱵᱮᱱᱟᱣᱮᱱ ᱥᱟᱶ ᱥᱟᱶᱛᱮ ᱜᱤᱨᱤᱰᱤ ᱨᱮᱱ ᱜᱤᱨᱤᱰᱤᱵᱟᱥᱤ ᱥᱮ ᱡᱩᱣᱟᱹᱱ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ ᱦᱚᱸ ᱥᱮᱴᱮᱨᱮᱱᱟ, ᱡᱟᱦᱟᱸ ᱯᱟᱨᱚᱢᱮᱱ 18 ᱟᱜᱚᱥᱴ 2024 ᱦᱤᱞᱳᱜ ᱡᱟᱦᱟᱸ ᱪੌᱠᱤᱫᱟᱨ ᱨᱮᱭᱟᱜ ᱵᱤᱱᱤᱰ ᱦᱩᱭ ᱥᱟᱹᱛ ᱟᱠᱟᱱ ᱛᱟᱦᱮᱸᱜᱼᱟ, ᱚᱱᱟ ᱨᱮ ᱱᱤᱛᱚᱜ ᱟᱹᱰᱤ ᱞᱚᱜᱚᱱ ᱜᱤᱨᱤᱰᱤ ᱡᱤᱞᱟ ᱨᱮ ᱵᱟᱦᱟᱞᱤ ᱦᱩᱭᱩᱜ ᱞᱟᱹᱜᱤᱫ, ᱡᱟᱦᱟᱸ ᱫᱚ ᱯᱟᱨᱚᱢᱮᱱ 18 ᱟᱜᱚᱥᱴ 2024 ᱦᱤᱞᱳᱜ ᱡᱟᱦᱟᱸ ᱪੌᱠᱤᱫᱟᱨ ᱨᱮᱭᱟᱜ ᱞᱤᱠᱷᱤᱛ ᱯᱚᱨᱤᱠᱠᱷᱟ ᱦᱩᱭ ᱞᱮᱱᱟ, ᱦᱩᱭᱮᱱ ᱛᱟᱭᱚᱢ ᱨᱤᱡᱟᱞᱴ ᱦᱚᱸ ᱡᱟᱹᱨᱤ ᱞᱮᱱᱟ, ᱥᱟᱶᱛᱮ ᱚᱱᱟ ᱨᱮᱭᱟᱜ ᱫᱟᱹᱲ ᱯᱨᱚᱠᱨᱤᱭᱟ ᱨᱮᱭᱟᱜ ᱰᱮᱴ ᱦᱚᱸ ᱩᱰᱩᱠ ᱞᱮᱱᱟ᱾ ᱢᱮᱱᱠᱷᱟᱱ ᱚᱱᱟ ᱛᱟᱞᱟ ᱨᱮᱜᱮ ᱡᱟᱦᱟᱸ ᱜᱤᱨᱤᱰᱤ ᱪੌᱠᱤᱫᱟᱨ ᱵᱷᱟᱨᱛᱤ ᱨᱮᱭᱟᱜ ᱡᱟᱦᱟᱸ ᱢᱟᱢᱞᱟ ᱠᱳᱨᱴ ᱨᱮ ᱥᱮᱴᱮᱨ ᱞᱮᱱᱟ, ᱛᱚ ᱠᱳᱨᱴ ᱨᱮ ᱥᱮᱴᱮᱨᱮᱱ ᱛᱟᱭᱚᱢ ᱠᱳᱨᱴ ᱠᱷᱚᱱ ᱵᱤᱪᱟᱹᱨ ᱦᱩᱭᱮᱱᱟ ᱟᱨ ᱱᱤᱛᱚᱜ ᱚᱱᱟ ᱨᱮᱭᱟᱜ ᱟᱹᱰᱤ ᱞᱚᱜᱚᱱ ᱜᱤᱨᱤᱰᱤ ᱡᱤᱞᱟ ᱨᱮ ᱪੌᱠᱤᱫᱟᱨ ᱵᱷᱟᱨᱛᱤ ᱯᱨᱚᱠᱨᱤᱭᱟ ᱟᱹᱰᱤ ᱞᱚᱜᱚᱱ ᱦᱩᱭᱩᱜᱼᱟ, ᱡᱟᱦᱟᱸ ᱫᱚ ᱜᱤᱨᱤᱰᱤ ᱡᱤᱞᱟ ᱩᱯᱟᱭᱩᱠᱛ ᱢᱚᱦᱳᱫᱚᱭᱟᱜ ᱡᱟᱦᱟᱸ ᱱᱤᱛᱚᱜ ᱢᱤᱫ ᱪᱤᱴᱷᱤ ᱧᱮᱞᱚᱜ ᱠᱟᱱᱟ, ᱡᱟᱦᱟᱸ ᱫᱚ ᱚᱱᱟᱨᱮ ᱯᱩᱨᱟᱹᱯᱩᱨᱤ ᱰᱮᱴ ᱮᱢ ᱟᱠᱟᱱᱟ, ᱡᱟᱦᱟᱸ ᱵᱚᱱ ᱵᱟᱲᱟᱭᱟ ᱦᱟᱸᱜ ᱱᱚᱣᱟ ᱵᱷᱤᱰᱤᱭᱳ ᱨᱮᱜᱮ ᱞᱟᱦᱟ ᱥᱮᱫ᱾ ᱛᱚ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱦᱚᱲ ᱴᱷᱮᱱ ᱥᱮᱭᱟᱨ ᱯᱮ, ᱡᱟᱦᱟᱸᱭ ᱫᱚ ᱜᱤᱨᱤᱰᱤ ᱡᱤᱞᱟ ᱨᱮᱭᱟᱜ ᱪੌᱠᱤᱫᱟᱨ ᱡᱟᱦᱟᱸᱭ ᱠᱚᱠᱚ ᱛᱮᱭᱟᱨᱤᱭᱮᱫ ᱛᱟᱦᱮᱸᱫ ᱥᱮ ᱡᱟᱦᱟᱸᱭ ᱠᱚ ᱞᱤᱠᱷᱤᱛ ᱯᱚᱨᱤᱠᱠᱷᱟ ᱨᱮᱠᱚ ᱯᱟᱥ ᱟᱠᱟᱱ, ᱩᱱᱠᱩ ᱫᱷᱟᱹᱨᱤᱡ ᱡᱮᱢᱚᱱ ᱱᱚᱣᱟ ᱵᱷᱤᱰᱤᱭᱳ ᱵᱚᱱ ᱥᱮᱭᱟᱨ ᱢᱟ, ᱡᱟᱛᱮ ᱩᱱᱠᱩ ᱟᱠᱚᱣᱟᱜ ᱱᱚᱣᱟ ᱠᱚ ᱵᱟᱲᱟᱭ ᱫᱟᱲᱮᱜ ᱟᱨ ᱟᱠᱚ ᱱᱚᱣᱟ ᱪᱳᱣᱠᱤᱫᱟᱨ ᱵᱷᱟᱨᱛᱤ ᱯᱨᱚᱠᱨᱤᱭᱟ ᱨᱮᱠᱚ ᱥᱮᱞᱮᱫ ᱫᱟᱲᱮᱜ ᱢᱟ᱾ ᱢᱟ ᱮᱱᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱣᱟ ᱨᱮᱭᱟᱜ ᱰᱮᱴ ᱡᱟᱦᱟᱸ ᱢᱮᱱᱟᱜ ᱟᱠᱟᱫᱟ, ᱚᱱᱟ ᱪᱤᱴᱷᱤ ᱵᱚᱱ ᱧᱮᱞ ᱞᱮᱜᱮ ᱫᱮᱞᱟ᱾ ᱡᱟᱦᱟᱸ ᱱᱚᱣᱟ ᱪᱤᱴᱷᱤ ᱥᱟᱠᱟᱢ ᱨᱮᱵᱚᱱ ᱧᱮᱞ ᱫᱟᱲᱮᱜ ᱠᱟᱱᱟ, ᱡᱟᱦᱟᱸ ᱯᱟᱨᱚᱢᱮᱱ ᱚᱠᱛᱮ ᱨᱮ ᱡᱟᱦᱟᱸ ᱵᱤᱱᱤᱰ ᱦᱩᱭ ᱞᱮᱱ ᱪᱳᱣᱠᱤᱫᱟᱨ ᱨᱮᱭᱟᱜ, ᱚᱱᱟ ᱨᱮᱭᱟᱜ ᱱᱤᱛᱚᱜ ᱱᱳᱴᱤᱯᱷᱤᱠᱮᱥᱚᱱ ᱥᱮᱴᱮᱨ ᱟᱠᱟᱱᱟ ᱜᱤᱨᱤᱰᱤᱦ ᱡᱤᱞᱟ ᱨᱮᱭᱟᱜ, ᱡᱟᱦᱟᱸ ᱟᱵᱚ ᱱᱚᱣᱟ ᱥᱠᱨᱤᱱ ᱨᱮᱵᱚᱱ ᱧᱮᱞ ᱫᱟᱲᱮᱜ ᱠᱟᱱᱟ, ᱡᱟᱦᱟᱸ ᱫᱚ ᱚᱞ ᱟᱠᱟᱱᱟ, "उपायुक्त सह जिला दंडाधिकारी का कार्यालय गिरिडीह, जिला सामान्य शाखा सूचना", ᱥᱟᱶᱛᱮ ᱤᱢᱮᱞ ᱟᱭᱰᱤ ᱦᱚᱸ ᱮᱢ ᱠᱟᱫᱟ ᱠᱚ᱾ ᱛᱚ विज्ञापन संख्या 1/2023 के द्वारा गिरिडीह जिला अंतर्गत चौकीदार संवर्ग के पद पर सीधी भर्ती हेतु लिखित परीक्षा में सफल अभ्यर्थियों के लिए शारीरिक माप, शारीरिक जांच एवं दौड़ निम्नलिखित तालिका के अनुसार आयोजित की जाती है। ᱡᱟᱦᱟᱸ ᱵᱚᱱ ᱧᱮᱞ ᱫᱟᱲᱮᱭᱟᱜ ᱠᱟᱱᱟ, ᱫᱤᱱᱟᱝᱠ 5/12/2024 ᱜᱩᱨᱩᱵᱟᱨ, ᱥᱟᱶᱛᱮ ᱚᱱᱟ ᱥᱟᱢᱱᱮ ᱨᱮᱜᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱨᱳᱞ ᱱᱟᱢᱵᱟᱨ ᱠᱚ ᱮᱢ ᱟᱠᱟᱫᱟ᱾ ᱚᱱᱟ ᱠᱚ ᱛᱟᱞᱟᱨᱮ ᱡᱟᱦᱟᱸᱭ ᱠᱚᱣᱟᱜ ᱡᱩᱫᱤ ᱦᱮᱱᱟᱜᱼᱟ, ᱮᱱᱠᱷᱟᱱ ᱵᱚᱱ ᱢᱤᱞᱟᱹᱣ ᱢᱟ ᱟᱨ ᱥᱟᱶᱛᱮ ᱥᱮᱴᱮᱨᱚᱜ ᱢᱟ ᱱᱟᱣᱤᱱ ᱯᱩᱞᱤᱥ ᱠᱮᱱᱫᱨᱚ, ᱯᱟᱯᱚᱨᱣᱟᱴᱟᱬ, ᱜᱮᱴ ᱱᱟᱢᱵᱟᱨ 2, ᱜᱤᱨᱤᱰᱤᱦ᱾ ᱥᱟᱶᱛᱮ ᱡᱟᱦᱟᱸ ᱫᱚᱥᱟᱨ ᱦᱤᱞᱳᱜ 6/12/2024 ᱥᱩᱠᱨᱵᱟᱨ, ᱚᱱᱟ ᱦᱚᱸ ᱚᱱᱟ ᱥᱟᱢᱱᱮ ᱨᱮᱜᱮ ᱵᱚᱱ ᱧᱮᱞ ᱫᱟᱲᱮᱭᱟᱜ ᱠᱟᱱᱟ, ᱨᱳᱞ ᱱᱟᱢᱵᱟᱨ ᱮᱢ ᱟᱠᱟᱱᱟ᱾ ᱛᱚ ᱚᱱᱟᱨᱮ ᱠᱚ ᱛᱟᱞᱟ ᱠᱚᱨᱮ ᱡᱟᱦᱟᱸ ᱠᱚᱣᱟᱜ ᱨᱳᱞ ᱱᱟᱢᱵᱟᱨ ᱦᱤᱡᱩᱜ ᱠᱟᱱᱟ, ᱮᱱᱠᱷᱟᱱ ᱩᱱᱠᱩ ᱦᱚᱸᱵᱚᱱ ᱥᱮᱴᱮᱨᱚᱜ ᱢᱟ ᱱᱟᱣᱤᱱ ᱯᱩᱞᱤᱥ ᱠᱮᱱᱫᱨᱚ, ᱯᱟᱯᱚᱨᱣᱟᱴᱟᱬ, ᱜᱮᱴ ᱱᱟᱢᱵᱟᱨ 2, ᱜᱤᱨᱤᱰᱤᱦ᱾ ᱛᱚ ᱱᱚᱣᱟ ᱨᱮ ᱡᱟᱦᱟᱸ ᱟᱹᱰᱤ ᱫᱤᱱ ᱠᱷᱚᱡ ᱛᱟᱺᱜᱤ ᱟᱠᱟᱫ ᱛᱟᱦᱮᱸᱫ ᱠᱚ ᱪᱳᱣᱠᱤᱫᱟᱨ ᱵᱤᱱᱤᱰ ᱨᱮ ᱯᱟᱥ ᱟᱠᱟᱱ ᱟᱵᱷᱭᱟᱨᱛᱷᱤ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ, ᱡᱟᱦᱟᱸ ᱫᱚ ᱜᱤᱨᱤᱰᱤᱦ ᱡᱤᱞᱟ ᱨᱮᱱ ᱪᱳᱣᱠᱤᱫᱟᱨ ᱨᱮ ᱵᱤᱱᱤᱰ ᱨᱮ ᱯᱟᱥ ᱟᱠᱟᱱ ᱟᱵᱷᱭᱟᱨᱛᱷᱤ ᱠᱚ ᱞᱟᱹᱜᱤᱫ, ᱡᱟᱦᱟᱸ ᱞᱮᱠᱟ ᱚᱸᱰᱮ ᱚᱞ ᱟᱠᱟᱱᱟ, ᱥᱟᱶᱛᱮ ᱱᱚᱰᱮ ᱱᱳᱴ ᱢᱮᱱᱫᱚ ᱪᱮᱫ ᱪᱮᱫ ᱤᱫᱤ ᱦᱩᱭᱩᱜᱼᱟ, ᱚᱱᱟ ᱠᱚᱦᱚᱸ ᱤᱫᱤ ᱠᱟᱛᱮ ᱞᱟᱛᱟᱨ ᱨᱮ ᱚᱞ ᱟᱠᱟᱱᱟ᱾ ᱚᱱᱟ ᱠᱚᱫᱚ ᱵᱤᱥᱛᱟᱨ ᱥᱟᱺᱦᱤᱡ ᱟᱯᱮ ᱧᱮᱞ ᱠᱟᱛᱮ, ᱵᱩᱡᱷᱟᱹᱣ ᱠᱟᱛᱮ ᱵᱟᱲᱟᱭ ᱛᱟᱵᱚᱱ ᱯᱮ᱾ ᱥᱟᱶᱛᱮ ᱤᱱᱟᱹ ᱦᱤᱞᱳᱜ ᱥᱮᱴᱮᱨ ᱠᱟᱛᱮ ᱟᱯᱮ ᱪᱳᱣᱠᱤᱫᱟᱨ ᱵᱷᱟᱨᱛᱤ ᱫᱳᱲ ᱨᱮ ᱥᱮᱞᱮᱫᱚᱜ ᱯᱮ, ᱡᱟᱦᱟᱸᱭ ᱠᱚ ᱪᱳᱣᱠᱤᱫᱟᱨ ᱵᱷᱟᱨᱛᱤ ᱨᱮᱭᱟᱜ ᱞᱤᱠᱷᱤᱛ ᱯᱚᱨᱤᱠᱠᱷᱟ ᱯᱮ ᱯᱟᱥ ᱟᱠᱟᱱ ᱠᱮᱱᱰᱤᱰᱮᱴ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ᱾ ᱢᱟ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱡᱟᱦᱟᱸᱭ ᱠᱚ ᱟᱯᱮ ᱠᱚᱨᱮᱱ ᱜᱟᱛᱮ ᱠᱚᱲᱟ ᱟᱨ ᱵᱟᱝ ᱟᱯᱮ ᱠᱚᱨᱮᱱ ᱯᱮᱲᱟ ᱦᱚᱲ ᱠᱚ ᱡᱩᱫᱤ ᱪੌᱠᱤᱫᱟᱨ ᱵᱷᱟᱨᱛᱤ ᱨᱮᱭᱟᱜ ᱡᱟᱦᱟᱸ ᱞᱤᱠᱷᱤᱛ ᱯᱚᱨᱤᱠᱠᱷᱟ ᱨᱮᱠᱚ ᱯᱟᱥ ᱟᱠᱟᱱ, ᱩᱱᱠᱩ ᱫᱷᱟᱹᱨᱤᱡ ᱱᱚᱣᱟ ᱵᱷᱤᱰᱤᱭᱳ ᱥᱮᱭᱟᱨ ᱠᱟᱛᱮ ᱥᱮᱴᱮᱨ ᱟᱠᱚ ᱯᱮ, ᱡᱮᱢᱚᱱ ᱱᱤᱭᱟᱹ ᱫᱷᱟᱣ ᱪੌᱠᱤᱫᱟᱨ ᱵᱷᱟᱨᱛᱤ ᱨᱮ ᱫᱟᱹᱲ, ᱥᱟᱨᱤᱨᱤᱠ ᱢᱟᱯ ᱥᱮ ᱥᱟᱨᱤᱨᱤᱠ ᱡᱟᱸᱪ ᱨᱮ ᱠᱚ ᱥᱮᱞᱮᱫ ᱫᱟᱲᱮ ᱟᱨ ᱟᱠᱚᱣᱟᱜ ᱡᱤᱭᱚᱱ ᱨᱮ ᱪੌᱠᱤᱫᱟᱨ ᱵᱮᱱᱟᱣ ᱨᱮᱭᱟᱜ ᱠᱩᱠᱢᱩ ᱠᱚ ᱯᱩᱨᱟᱹᱣ ᱫᱟᱲᱮ᱾ ᱢᱟ ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ᱾